ᱡᱚᱦᱟᱨ ᱜᱮ ᱜᱟᱛᱮ ᱠᱚ, 5 ᱟᱜᱚᱥᱴ ᱠᱷᱚᱱ ᱞᱟᱹᱭ ᱠᱟᱛᱮ 27 ᱟᱜᱚᱥᱴ ᱠᱮ ᱵᱤᱪ ᱱᱚᱣᱟ ᱯᱟᱸᱪᱴᱤ ᱯᱨᱚᱢᱟᱱ ᱯᱚᱛᱨᱚ ᱟᱵᱚᱣᱟᱜ ᱯᱚᱧᱪᱟᱭᱮᱛ ᱨᱮᱜᱮ ᱵᱚᱱ ᱵᱮᱱᱟᱣ ᱫᱟᱲᱮᱭᱟᱜᱼᱟ᱾ ᱛᱚ ᱫᱮᱞᱟ ᱛᱤᱦᱤᱧ ᱱᱚᱣᱟ ᱵᱷᱤᱰᱤᱭᱳ ᱨᱮ ᱡᱚᱛᱚ ᱪᱤᱡᱽ ᱰᱤᱴᱮᱞ ᱛᱮᱵᱚᱱ ᱵᱟᱲᱟᱭᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱟᱵᱚᱣᱟᱜ ᱡᱷᱟᱲᱠᱷᱚᱸᱰ ᱥᱚᱨᱠᱟᱨ ᱢᱤᱫᱴᱮᱡ ᱵᱤᱥᱮᱥ ᱥᱤᱵᱤᱨ ᱠᱮᱢᱯ ᱮ ᱞᱟᱜᱟᱣ ᱮᱫᱟ, ᱡᱟᱦᱟᱸ ᱫᱚ ᱦᱟᱨᱮᱠ ᱯᱚᱧᱪᱟᱭᱮᱛ ᱨᱮ ᱱᱤᱛᱚᱜ ᱞᱟᱜᱟᱜᱼᱟ᱾ ᱟᱨ ᱱᱚᱰᱮ ᱜᱮ ᱟᱵᱚ ᱯᱟᱸᱪᱴᱤ ᱯᱨᱚᱢᱟᱱ ᱯᱚᱛᱨᱚ ᱵᱚᱱ ᱵᱮᱱᱟᱣ ᱫᱟᱲᱮᱭᱟᱜᱼᱟ᱾ ᱟᱨ ᱚᱱᱟ ᱯᱨᱚᱢᱟᱱ ᱯᱚᱛᱨᱚ ᱫᱚ ᱦᱩᱭᱩᱜ ᱠᱟᱱᱟ ᱡᱟᱹᱛᱤ ᱯᱨᱚᱢᱟᱱ ᱯᱚᱛᱨᱚ, ᱟᱣᱟᱥᱤᱭ ᱯᱨᱚᱢᱟᱱ ᱯᱚᱛᱨᱚ, ᱟᱭ ᱯᱨᱚᱢᱟᱱ ᱯᱚᱛᱨᱚ, ᱡᱟᱱᱟᱢ ᱯᱨᱚᱢᱟᱱ ᱯᱚᱛᱨᱚ ᱟᱨ ᱢᱨᱤᱛᱭᱩ ᱯᱨᱚᱢᱟᱱ ᱯᱚᱛᱨᱚ᱾ ᱛᱚ ᱫᱮᱞᱟ ᱢᱤᱢᱤᱫ ᱜᱚᱴᱮᱡ ᱠᱟᱛᱮ ᱥᱴᱮᱯ ᱵᱟᱭ ᱥᱴᱮᱯ ᱵᱚᱱ ᱵᱟᱲᱟᱭᱟ, ᱥᱟᱛᱷ ᱨᱮ ᱱᱚᱣᱟ ᱦᱚᱸᱵᱚᱱ ᱵᱟᱲᱟᱭᱟ ᱠᱤ ᱚᱱᱟ ᱯᱨᱚᱢᱟᱱ ᱯᱚᱛᱨᱚ ᱵᱮᱱᱟᱣ ᱞᱟᱹᱜᱤᱫ ᱛᱮ ᱟᱵᱚ ᱪᱮᱫ ᱪᱮᱫ ᱠᱟᱜᱚᱡᱽ ᱞᱟᱹᱭ ᱠᱟᱛᱮ ᱚᱸᱰᱮ ᱯᱚᱦᱚᱸᱪᱟᱜ ᱦᱩᱭᱩᱜ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ, ᱟᱨ ᱚᱱᱟ ᱫᱚ ᱦᱩᱭᱩᱜ ᱠᱟᱱᱟ ᱡᱟᱹᱛᱤ ᱯᱨᱚᱢᱟᱱ ᱯᱚᱛᱨᱚ᱾ ᱜᱟᱛᱮ ᱠᱚ, ᱟᱯᱮ ᱡᱚᱛᱚ ᱦᱚᱲ ᱯᱮ ᱵᱟᱲᱟᱭ ᱜᱮᱭᱟ ᱱᱤᱛᱚᱜ ᱡᱟᱹᱛᱤ ᱯᱨᱚᱢᱟᱱ ᱯᱚᱛᱨᱚ ᱨᱮᱱᱟᱜ ᱢᱟᱝ ᱟᱹᱰᱤ ᱡᱟᱹᱥᱛᱤ ᱵᱟᱲᱦᱟᱣ ᱪᱩᱠᱟᱹᱣ ᱟᱠᱟᱱᱟ᱾ ᱱᱤᱛᱚᱜ ᱟᱵᱚᱣᱟᱜ ᱨᱟᱥᱚᱱ ᱠᱟᱨᱰ ᱨᱮᱦᱚᱸ ᱡᱟᱹᱛᱤ ᱯᱨᱚᱢᱟᱱ ᱯᱚᱛᱨᱚ ᱠᱚ ᱠᱚᱭ ᱵᱚᱱᱟ ᱟᱨ ᱮᱢᱚᱜ ᱦᱩᱭᱩᱜ ᱛᱟᱵᱚᱱᱟ, ᱟᱨ ᱵᱟᱝᱠᱷᱟᱱ ᱟᱵᱚᱣᱟᱜ ᱨᱟᱥᱚᱱ ᱠᱟᱨᱰ ᱨᱮᱱᱟᱜ ᱡᱟᱦᱟᱸ ᱯᱟᱛᱨᱚᱛᱟ ᱢᱮᱱᱟᱜᱼᱟ, ᱚᱱᱟ ᱠᱚ ᱨᱟᱫ ᱫᱟᱲᱮ ᱛᱟᱵᱚᱱᱟ᱾ ᱛᱚ ᱚᱱᱟᱛᱮ ᱱᱤᱛᱚᱜ ᱫᱚ ᱟᱵᱚᱣᱟᱜ ᱯᱚᱧᱪᱟᱭᱮᱛ ᱨᱮᱜᱮ ᱥᱤᱵᱤᱨ ᱞᱟᱜᱟᱜ ᱠᱟᱱᱟ ᱟᱨ 5 ᱟᱜᱚᱥᱴ ᱠᱷᱚᱱ ᱞᱟᱹᱭ ᱠᱟᱛᱮ 27 ᱟᱜᱚᱥᱴ ᱠᱮ ᱵᱤᱪ ᱨᱮᱜᱮ ᱱᱚᱣᱟ ᱫᱚ ᱛᱟᱦᱮᱱᱟ᱾ ᱱᱚᱣᱟ ᱫᱚ ᱟᱯᱮᱭᱟᱜ ᱯᱨᱚᱠᱷᱚᱸᱰ ᱠᱟᱨᱭᱟᱞᱚᱭ ᱠᱷᱚᱱ ᱯᱮ ᱯᱟᱛᱟ ᱫᱟᱲᱮᱭᱟᱜᱼᱟ ᱠᱤ ᱛᱤᱥ ᱚᱱᱟ ᱠᱮᱢᱯ ᱞᱟᱜᱟᱜᱼᱟ, ᱟᱯᱮ ᱨᱮᱱ ᱡᱟᱦᱟᱸ ᱢᱩᱠᱷᱤᱭᱟᱹ ᱢᱮᱱᱟᱭᱟ ᱩᱱᱤ ᱠᱮ ᱢᱟᱫᱷᱭᱚᱢ ᱛᱮ ᱟᱯᱮ ᱯᱮ ᱯᱟᱛᱟ ᱫᱟᱲᱮᱭᱟᱜᱼᱟ᱾ ᱛᱚ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱡᱟᱹᱛᱤ ᱯᱨᱚᱢᱟᱱ ᱯᱚᱛᱨᱚ ᱵᱮᱱᱟᱣ ᱞᱟᱹᱜᱤᱫ ᱛᱮᱫᱚ ᱟᱯᱱᱟᱨᱟᱜ ᱡᱟᱦᱟᱸ ᱜᱚ ᱵᱟᱵᱟ ᱢᱮᱱᱟᱜ ᱠᱚᱣᱟ ᱩᱱᱠᱩᱣᱟᱜ ᱡᱟᱹᱛᱤ ᱯᱨᱚᱢᱟᱱ ᱯᱚᱛᱨᱚ ᱭᱟ ᱛᱚ ᱯᱷᱤᱨ ᱵᱚᱝᱥᱟᱣᱟᱞᱤ ᱨᱮᱱᱟᱜ ᱡᱚᱨᱩᱨᱟᱛ ᱯᱟᱲᱟᱜ ᱠᱟᱱᱟ᱾ ᱟᱨ ᱵᱚᱝᱥᱟᱣᱟᱞᱤ ᱫᱚ ᱵᱮᱱᱟᱜᱼᱟ ᱟᱵᱚᱣᱟᱜ ᱠᱷᱟᱛᱤᱭᱟᱱ ᱠᱷᱚᱱ᱾ ᱛᱚ ᱚᱱᱟ ᱠᱷᱟᱛᱤᱭᱟᱱ ᱨᱮᱱᱟᱜ ᱢᱤᱫᱴᱮᱡ ᱡᱮᱨᱚᱠᱥ ᱟᱨ ᱵᱚᱝᱥᱟᱣᱟᱞᱤ ᱟᱨ ᱵᱚᱱ ᱢᱮᱱ ᱫᱟᱲᱮᱭᱟᱜᱼᱟ ᱢᱤᱫᱴᱮᱡ ᱜᱷᱳᱥᱱᱟ ᱯᱚᱛᱨᱚ, ᱡᱟᱦᱟᱸ ᱫᱚ ᱟᱵᱚ ᱵᱚ ᱮᱯᱷᱤᱰᱮᱵᱷᱤᱴ ᱵᱚᱱ ᱢᱮᱛᱟᱜ ᱠᱟᱱᱟ᱾ ᱱᱚᱣᱟ ᱤᱫᱤ ᱠᱟᱛᱮ ᱡᱟᱢᱤᱱ ᱨᱮᱱᱟᱜ ᱨᱚᱥᱤᱫ, ᱠᱷᱟᱛᱤᱭᱟᱱ ᱟᱨ ᱢᱤᱫᱴᱮᱡ ᱮᱯᱷᱤᱰᱮᱵᱷᱤᱴ ᱟᱨ ᱢᱤᱫᱴᱮᱡ ᱯᱷᱚᱨᱢ ᱯᱮᱨᱮᱡ ᱠᱟᱛᱮ ᱯᱟᱥᱯᱳᱨᱴ ᱥᱟᱭᱤᱡ ᱯᱷᱳᱴᱳ ᱡᱚᱢᱟ ᱠᱟᱛᱮ ᱟᱵᱚᱣᱟᱜ ᱡᱟᱹᱛᱤ ᱯᱨᱚᱢᱟᱱ ᱯᱚᱛᱨᱚ ᱵᱚᱱ ᱵᱮᱱᱟᱣ ᱫᱟᱲᱮᱭᱟᱜᱼᱟ᱾ ᱩᱥᱠᱮ ᱵᱟᱫ ᱱᱤᱛᱚᱜ ᱫᱚ ᱦᱩᱭᱩᱜ ᱠᱟᱱ ᱛᱟᱵᱚᱱᱟ ᱱᱟᱢᱵᱟᱨ 2 ᱨᱮ, ᱟᱨ ᱚᱱᱟ ᱫᱚ ᱦᱩᱭᱩᱜ ᱠᱟᱱ ᱛᱟᱵᱚᱱᱟ ᱥᱛᱷᱟᱱᱤᱭᱚ ᱯᱨᱚᱢᱟᱱ ᱯᱚᱛᱨᱚ᱾ ᱥᱛᱷᱟᱱᱤᱭᱚ ᱯᱨᱚᱢᱟᱱ ᱯᱚᱛᱨᱚ ᱢᱚᱛᱞᱚᱵ ᱡᱷᱟᱲᱠᱷᱚᱸᱰ ᱨᱮᱱ ᱟᱜᱟᱨ ᱟᱵᱚ ᱥᱛᱷᱟᱱᱤᱭᱚ ᱱᱤᱣᱟᱥᱤ ᱠᱟᱱᱟ ᱵᱚᱱ, ᱛᱚ ᱱᱚᱰᱮᱱᱟᱜ ᱥᱛᱷᱟᱱᱤᱭᱚᱛᱟ ᱩᱫᱩᱜ ᱦᱩᱭᱩᱜ ᱛᱟᱵᱚᱱᱟ᱾ ᱟᱨ ᱚᱱᱟ ᱠᱷᱟᱹᱛᱤᱨ ᱛᱮ ᱟᱵᱚᱣᱟᱜ ᱡᱟᱦᱟᱸ ᱞᱮᱱᱰ ᱨᱮᱠᱚᱨᱰ ᱢᱮᱱᱟᱜᱼᱟ, ᱡᱟᱢᱤᱱ ᱨᱮᱱᱟᱜ ᱡᱟᱦᱟᱸ ᱠᱟᱜᱚᱡᱽ ᱢᱮᱱᱟᱜᱼᱟ, ᱠᱷᱟᱛᱤᱭᱟᱱ ᱦᱩᱭᱩᱜ ᱠᱟᱱᱟ, ᱨᱚᱥᱤᱫ ᱦᱩᱭᱩᱜ ᱠᱟᱱᱟ, ᱩᱥᱠᱮ ᱵᱟᱫ ᱟᱵᱚᱣᱟᱜ ᱨᱟᱥᱚᱱ ᱠᱟᱨᱰ ᱦᱩᱭᱩᱜ ᱠᱟᱱᱟ, ᱱᱚᱣᱟ ᱠᱚ ᱠᱟᱜᱚᱡᱽ ᱡᱚᱢᱟ ᱠᱟᱛᱮ ᱥᱮ ᱵᱤᱡᱽᱞᱤ ᱵᱤᱞ ᱦᱚᱸ ᱠᱟᱵᱷᱤ ᱠᱟᱵᱷᱟᱨ ᱮ ᱠᱟᱢ ᱛᱟᱦᱮᱱ ᱜᱮᱭᱟ, ᱱᱚᱣᱟ ᱠᱚ ᱪᱤᱡᱽ ᱩᱫᱩᱜ ᱠᱟᱛᱮ ᱟᱵᱚᱣᱟᱜ ᱡᱟᱦᱟᱸ ᱯᱷᱚᱨᱢ ᱵᱚᱱ ᱯᱮᱨᱮᱡᱟ, ᱚᱱᱟ ᱦᱚᱸ ᱥᱛᱷᱟᱱᱤᱭᱚ ᱯᱨᱚᱢᱟᱱ ᱯᱚᱛᱨᱚ ᱨᱮᱱᱟᱜ, ᱟᱨ ᱚᱱᱟ ᱯᱷᱚᱨᱢ ᱯᱮᱨᱮᱡ ᱠᱟᱛᱮ ᱢᱤᱫᱴᱮᱱ ᱯᱟᱥᱯᱳᱨᱴ ᱥᱟᱭᱤᱡ ᱯᱷᱳᱴᱳ ᱟᱨ ᱢᱤᱫᱴᱮᱡ ᱜᱷᱳᱥᱱᱟ ᱯᱚᱛᱨᱚ, ᱡᱟᱦᱟᱸ ᱫᱚ ᱟᱵᱚ ᱮᱯᱷᱤᱰᱮᱵᱷᱤᱴ ᱵᱚᱱ ᱢᱮᱛᱟᱜ ᱠᱟᱱᱟ, ᱱᱚᱣᱟ ᱠᱚ ᱯᱮᱨᱮᱡ ᱠᱟᱛᱮ ᱟᱵᱚᱣᱟᱜ ᱥᱛᱷᱟᱱᱤᱭᱚ ᱯᱨᱚᱢᱟᱱ ᱯᱚᱛᱨᱚ ᱵᱮᱱᱟᱣ ᱫᱟᱲᱮᱭᱟᱜᱼᱟ᱾ ᱩᱥᱠᱮ ᱵᱟᱫ ᱦᱩᱭᱩᱜ ᱠᱟᱱᱟ ᱱᱟᱢᱵᱟᱨ 3 ᱨᱮᱫᱚ, ᱟᱨ ᱚᱱᱟ ᱫᱚ ᱦᱩᱭᱩᱜ ᱠᱟᱱ ᱛᱟᱵᱚᱱᱟ ᱟᱭ ᱯᱨᱚᱢᱟᱱ ᱯᱚᱛᱨᱚ᱾ ᱱᱤᱛᱚᱜ ᱦᱟᱨᱮᱠ ᱡᱟᱭᱜᱟ ᱨᱮ ᱟᱭ ᱯᱨᱚᱢᱟᱱ ᱯᱚᱛᱨᱚ ᱨᱮᱱᱟᱜ ᱡᱚᱨᱩᱨᱚᱛ ᱢᱮᱱᱟᱜᱼᱟ᱾ ᱦᱟᱨᱮᱠ ᱡᱟᱭᱜᱟ ᱨᱮ ᱟᱵᱚ ᱠᱚ ᱠᱚᱭᱮᱜ ᱵᱚᱱᱟ, ᱭᱟ ᱟᱵᱚᱣᱟᱜ ᱡᱟᱦᱟᱸ ᱤᱱᱠᱟᱢ ᱩᱫᱩᱜ ᱞᱟᱹᱜᱤᱫ ᱛᱮᱫᱚ ᱚᱱᱟ ᱫᱚ ᱦᱩᱭᱩᱜ ᱠᱟᱱᱟ ᱟᱭ ᱯᱨᱚᱢᱟᱱ ᱯᱚᱛᱨᱚ, ᱡᱟᱦᱟᱸ ᱫᱚ ᱵᱚᱱ ᱢᱮᱛᱟᱜᱼᱟ ᱤᱱᱠᱟᱢ ᱥᱟᱨᱴᱤᱯᱷᱤᱠᱮᱴ᱾ ᱛᱚ ᱱᱚᱣᱟ ᱵᱮᱱᱟᱣ ᱞᱟᱹᱜᱤᱫ ᱛᱮᱫᱚ ᱡᱟᱫᱟ ᱠᱩᱪ ᱫᱤᱠᱠᱟᱛ ᱵᱟᱹᱱᱩᱜᱼᱟ᱾ ᱥᱤᱨᱯ ᱢᱤᱫᱴᱮᱡ ᱯᱷᱚᱨᱢ ᱯᱮᱨᱮᱡ ᱦᱩᱭᱩᱜᱼᱟ, ᱟᱯᱱᱟᱨᱟᱜ ᱢᱤᱫᱴᱮᱡ ᱜᱷᱳᱥᱱᱟ ᱯᱚᱛᱨᱚ ᱮᱢᱚᱜ ᱦᱩᱭᱩᱜᱼᱟ᱾ ᱩᱥᱠᱮ ᱵᱟᱫ ᱟᱵᱚᱣᱟᱜ ᱡᱟᱦᱟᱸ ᱟᱫᱷᱟᱨ ᱠᱟᱨᱰ ᱨᱮᱱᱟᱜ ᱯᱷᱳᱴᱳ ᱫᱚ ᱦᱟᱨᱮᱠ ᱡᱟᱭᱜᱟ ᱨᱮᱜᱮ ᱞᱟᱜᱟᱜᱼᱟ᱾ ᱟᱫᱷᱟᱨ ᱠᱟᱨᱰ ᱨᱮᱱᱟᱜ ᱡᱟᱦᱟᱸ ᱟᱯᱱᱟᱨᱟᱜ ᱨᱮᱥᱤᱰᱮᱱᱴᱟᱞ ᱮᱢ ᱵᱮᱱᱟᱣ, ᱡᱟᱦᱟᱸ ᱡᱟᱹᱛᱤᱢ ᱵᱮᱱᱟᱣ, ᱚᱸᱰᱮ ᱫᱚ ᱟᱢᱟᱜ ᱟᱫᱷᱟᱨ ᱠᱟᱨᱰ ᱨᱮᱱᱟᱜ ᱫᱚ ᱡᱚᱨᱩᱨᱚᱛ ᱯᱟᱲᱟᱜ ᱜᱮ ᱯᱟᱲᱟᱜ ᱜᱮᱭᱟ᱾ ᱱᱚᱣᱟ ᱪᱤᱡᱽ ᱫᱷᱮᱭᱟᱱ ᱫᱚᱦᱚᱭ ᱛᱟᱵᱚᱱ ᱯᱮ᱾ ᱛᱚ ᱱᱚᱣᱟ ᱠᱚ ᱪᱤᱡᱽ ᱮᱢ ᱠᱟᱛᱮ ᱟᱯᱮ ᱟᱯᱱᱟᱨᱟᱜ ᱤᱱᱠᱟᱢ ᱥᱟᱨᱴᱤᱯᱷᱤᱠᱮᱴ ᱯᱮ ᱵᱮᱱᱟᱣ ᱫᱟᱲᱮᱭᱟᱜᱼᱟ᱾ ᱩᱥᱠᱮ ᱵᱟᱫ ᱱᱤᱛᱚᱜ ᱫᱚᱵᱚᱱ ᱦᱩᱭᱩᱜ ᱠᱟᱱᱟ, ᱟᱨ ᱚᱱᱟ ᱫᱚᱵᱚᱱ ᱪᱟᱞᱟᱜ ᱠᱟᱱᱟ ᱡᱟᱱᱟᱢ ᱯᱨᱚᱢᱟᱱ ᱯᱚᱛᱨᱚ᱾ ᱜᱟᱛᱮ ᱠᱚ, ᱱᱤᱛᱚᱜ ᱡᱟᱱᱟᱢ ᱯᱨᱚᱢᱟᱱ ᱯᱚᱛᱨᱚ ᱨᱮᱱᱟᱜ ᱡᱚᱨᱩᱨᱚᱛ ᱦᱟᱨ ᱡᱟᱭᱜᱟ ᱨᱮ ᱯᱟᱲᱟᱜ ᱠᱟᱱᱟ, ᱪᱮᱫᱟᱜ ᱥᱮ ᱥᱩᱯᱨᱤᱢ ᱠᱳᱨᱴ ᱦᱚᱸ ᱱᱤᱛᱮ ᱢᱮᱱ ᱪᱩᱠᱟᱹᱣ ᱞᱮᱫᱟ, ᱟᱵᱚᱣᱟᱜ ᱵᱷᱳᱴᱟᱨ ᱠᱟᱨᱰ ᱥᱤᱨᱯ ᱵᱷᱳᱴ ᱨᱮᱭᱟᱜ ᱯᱮᱦᱪᱟᱱ ᱠᱟᱱᱟ, ᱟᱵᱚᱣᱟᱜ ᱟᱫᱷᱟᱨ ᱠᱟᱨᱰ ᱟᱢ ᱚᱠᱟᱴᱟᱜ ᱜᱟᱹᱞᱤ ᱢᱚᱦᱚᱞᱞᱟ ᱨᱮᱢ ᱛᱟᱦᱮᱱ ᱠᱟᱱᱟ ᱚᱱᱟ ᱨᱮᱱᱟᱜ ᱯᱮᱦᱪᱟᱱ ᱠᱟᱱᱟ, ᱥᱮ ᱟᱵᱚ ᱱᱚᱣᱟ ᱛᱮ ᱡᱟᱱᱟᱢ ᱯᱨᱚᱢᱟᱱ ᱯᱚᱛᱨᱚ ᱫᱚ ᱡᱟᱱᱟᱢ ᱫᱚ ᱟᱵᱚᱣᱟᱜ ᱵᱟᱵᱚᱱ ᱥᱟᱵᱤᱛ ᱫᱟᱲᱮᱭᱟᱜᱼᱟ᱾ ᱚᱱᱟ ᱞᱟᱹᱜᱤᱫ ᱛᱮ ᱵᱮᱱᱟᱣ ᱦᱩᱭᱩᱜ ᱠᱟᱱᱟ ᱡᱟᱱᱟᱢ ᱯᱨᱚᱢᱟᱱ ᱯᱚᱛᱨᱚ᱾ ᱛᱚ ᱡᱟᱱᱟᱢ ᱯᱨᱚᱢᱟᱱ ᱯᱚᱛᱨᱚ ᱵᱮᱱᱟᱣ ᱞᱟᱹᱜᱤᱫ ᱛᱮ ᱪᱮᱫ ᱠᱚ ᱰᱚᱠᱩᱢᱮᱱᱴᱥ ᱮᱢᱚᱜ ᱦᱩᱭᱩᱜᱼᱟ ᱟᱨ ᱠᱚ ᱠᱚᱭ ᱫᱟᱲᱮᱭᱟᱵᱚᱱᱟ, ᱚᱱᱟ ᱵᱚᱱ ᱵᱟᱲᱟᱭᱟ᱾ ᱥᱟᱱᱟᱢ ᱠᱷᱚᱡ ᱞᱟᱦᱟᱨᱮ ᱟᱜᱟᱨ ᱢᱟᱱ ᱞᱮᱛᱮ ᱡᱟᱦᱟᱸᱭ ᱜᱤᱫᱽᱨᱟᱹ ᱡᱟᱱᱟᱢᱮ ᱦᱟᱛᱟᱣ ᱠᱟᱜᱼᱟ, 21 ᱫᱤᱱ ᱠᱷᱚᱡ ᱞᱟᱦᱟᱨᱮ ᱩᱱᱤᱭᱟᱜ ᱡᱟᱦᱟᱸ ᱯᱚᱧᱡᱤᱠᱚᱨᱚᱱ ᱦᱩᱭᱩᱜ ᱡᱟᱹᱨᱩᱨᱤ ᱜᱮᱭᱟ᱾ ᱟᱜᱟᱨ ᱤᱱᱯᱷᱮᱠᱴ ᱵᱟᱝ ᱦᱩᱭ ᱠᱟᱱ ᱛᱟᱭᱟ, ᱢᱮᱱᱠᱷᱟᱱ ᱫᱚ ᱩᱱᱤ ᱞᱟᱹᱜᱤᱫ ᱫᱚ ᱩᱱᱤ ᱡᱟᱦᱟᱸ ᱦᱚᱥᱯᱤᱴᱟᱞ ᱨᱮ ᱟᱜᱟᱨᱮ ᱡᱟᱱᱟᱢᱮ ᱦᱟᱛᱟᱣ ᱠᱟᱜᱼᱟ, ᱛᱚ ᱚᱸᱰᱮᱱᱟᱜ ᱰᱤᱥᱪᱟᱨᱡᱽ ᱡᱟᱦᱟᱸ ᱯᱮᱯᱟᱨ ᱧᱟᱢᱚᱜ ᱠᱟᱱᱟ, ᱚᱱᱟ ᱰᱤᱥᱪᱟᱨᱡᱽ ᱯᱮᱯᱟᱨ ᱨᱮᱱᱟᱜ ᱡᱚᱨᱩᱨᱚᱛ ᱯᱟᱲᱟᱜᱼᱟ᱾ ᱩᱱᱤ ᱨᱮᱱ ᱡᱟᱦᱟᱸ ᱜᱚ ᱵᱟᱵᱟ ᱢᱮᱱᱟᱜ ᱠᱤᱱᱟ, ᱩᱱᱠᱤᱱᱟᱜ ᱟᱫᱷᱟᱨ ᱠᱟᱨᱰ ᱨᱮᱱᱟᱜ ᱡᱚᱨᱩᱨᱚᱛ ᱯᱟᱲᱟᱜᱼᱟ᱾ ᱟᱜᱟᱨ ᱜᱤᱫᱽᱨᱟᱹ ᱚᱲᱟᱜ ᱨᱮ ᱡᱚᱱᱚᱢᱮ ᱦᱟᱛᱟᱣ ᱠᱟᱜᱼᱟ, ᱛᱚ ᱚᱲᱟᱜ ᱨᱮᱱ ᱟᱥᱯᱟᱥ ᱨᱮᱱ ᱯᱮᱭᱟ ᱜᱟᱣᱟᱦᱟᱜ, ᱢᱚᱛᱞᱚᱵ, ᱟᱫᱷᱟᱨ ᱠᱟᱨᱰ ᱨᱮᱱᱟᱜ ᱡᱮᱨᱚᱠᱥ ᱨᱮᱱᱟᱜ ᱡᱚᱨᱩᱨᱚᱛ ᱯᱟᱲᱟᱜ ᱠᱟᱱᱟ᱾ ᱩᱥᱠᱮ ᱵᱟᱫ ᱱᱚᱣᱟ ᱠᱚ ᱪᱤᱡᱽ ᱤᱫᱤ ᱠᱟᱛᱮ ᱢᱤᱫᱴᱮᱡ ᱥᱮᱞᱯᱷ ᱰᱤᱠᱞᱟᱨᱮᱥᱚᱱ, ᱡᱟᱦᱟᱸ ᱫᱚ ᱟᱵᱚ ᱫᱚ ᱮᱯᱷᱤᱰᱮᱵᱷᱤᱴ ᱵᱚᱱ ᱢᱮᱛᱟᱜ ᱠᱟᱱᱟ, ᱚᱱᱟ ᱮᱯᱷᱤᱰᱮᱵᱷᱤᱴ ᱮᱢ ᱠᱟᱛᱮ ᱟᱵᱚ ᱱᱚᱣᱟ ᱠᱚ ᱯᱷᱚᱨᱢ ᱯᱮᱨᱮᱡ ᱠᱟᱛᱮ ᱡᱚᱛᱚ ᱪᱤᱡᱽ ᱡᱚᱢᱟ ᱠᱟᱛᱮ ᱟᱨ ᱢᱤᱫᱴᱮᱡ ᱯᱟᱥᱯᱳᱨᱴ ᱥᱟᱭᱤᱡᱽ ᱯᱷᱳᱴᱳ, ᱱᱚᱣᱟ ᱠᱚ ᱡᱚᱢᱟ ᱠᱟᱛᱮ ᱟᱵᱚᱣᱟᱜ ᱡᱟᱦᱟᱸ ᱢᱩᱠᱷᱤᱭᱟᱹᱣᱟᱜ ᱥᱟᱭᱤᱱ ᱢᱚᱦᱚᱨ ᱤᱫᱤ ᱠᱟᱛᱮ ᱟᱵᱚ ᱱᱚᱣᱟ ᱯᱷᱚᱨᱢ ᱵᱚᱱ ᱡᱚᱢᱟ ᱫᱟᱲᱮᱭᱟᱜᱼᱟ ᱟᱨ ᱵᱚᱦᱚᱛ ᱡᱚᱞᱫ ᱟᱵᱚᱣᱟᱜ ᱡᱟᱦᱟᱸ ᱡᱟᱱᱟᱢ ᱯᱨᱚᱢᱟᱱ ᱯᱚᱛᱨᱚ ᱢᱮᱱᱟᱜᱼᱟ, ᱚᱱᱟ ᱵᱮᱱᱟᱣ ᱫᱟᱲᱮᱭᱟᱜᱼᱟ᱾ ᱛᱚ ᱱᱚᱣᱟ ᱦᱩᱭᱩᱜ ᱠᱟᱱᱟ ᱡᱟᱱᱟᱢ ᱯᱨᱚᱢᱟᱱ ᱯᱚᱛᱨᱚ ᱵᱮᱱᱟᱣ ᱨᱮᱱᱟᱜ ᱯᱨᱚᱥᱮᱥ ᱟᱨ ᱛᱟᱹᱨᱤᱠᱟ᱾ ᱛᱚ ᱦᱟᱨ ᱡᱟᱭᱜᱟ ᱨᱮ ᱟᱫᱷᱟᱨ ᱠᱟᱨᱰ ᱫᱚ ᱢᱮᱱᱰᱮᱴᱚᱨᱤ ᱜᱮᱭᱟ, ᱱᱚᱣᱟ ᱠᱟᱛᱷᱟ ᱫᱷᱮᱭᱟᱱ ᱯᱮ ᱫᱚᱦᱚᱭ ᱛᱟᱵᱚᱱᱟ᱾ ᱟᱫᱷᱟᱨ ᱠᱟᱨᱰ ᱨᱮᱱᱟᱜ ᱡᱚᱨᱩᱨ ᱫᱚ ᱱᱤᱛᱚᱜ ᱦᱟᱨᱮᱠ ᱡᱟᱭᱜᱟ ᱨᱮ ᱢᱮᱱᱟᱜᱼᱟ ᱟᱨ ᱦᱟᱨᱮᱠ ᱡᱟᱭᱜᱟ ᱨᱮ ᱟᱫᱷᱟᱨ ᱠᱟᱨᱰ ᱨᱮᱱᱟᱜ ᱡᱮᱨᱚᱠᱥ ᱫᱚ ᱟᱵᱚ ᱠᱚ ᱠᱚᱭ ᱵᱚᱱ ᱜᱮᱭᱟ, ᱱᱚᱣᱟ ᱫᱚ ᱫᱤᱢᱟᱜᱽ ᱠᱷᱚᱱ ᱟᱞᱚᱯᱮ ᱚᱪᱚᱜ ᱛᱟᱵᱚᱱᱟ᱾ ᱩᱥᱠᱮ ᱵᱟᱫ ᱦᱩᱭᱩᱜ ᱠᱟᱱᱟ ᱢᱨᱤᱛᱭᱩ ᱯᱨᱚᱢᱟᱱ ᱯᱚᱛᱨᱚ ᱟᱵᱚ ᱪᱮᱫ ᱞᱮᱠᱟ ᱛᱮᱵᱚᱱ ᱵᱮᱱᱟᱣ ᱫᱟᱲᱮᱭᱟᱜᱼᱟ᱾ ᱢᱨᱤᱛᱭᱩ ᱯᱨᱚᱢᱟᱱ ᱯᱚᱛᱨᱚ ᱦᱚᱸ ᱱᱮᱛᱟᱨᱟᱜ ᱴᱟᱭᱤᱢ ᱨᱮᱫᱚ ᱡᱚᱨᱩᱨᱤ ᱜᱮᱭᱟ᱾ ᱢᱤᱫ ᱥᱚᱢᱚᱭ ᱛᱟᱦᱮᱸ ᱞᱮᱱᱟ ᱟᱵᱚᱣᱟᱜ ᱥᱟᱱᱛᱟᱞ ᱥᱚᱢᱟᱡᱽ ᱨᱮ ᱡᱟᱦᱟᱸᱭ ᱦᱚᱲ ᱟᱜᱟᱨᱮ ᱡᱟᱦᱟᱸ ᱞᱮᱠᱟᱭᱮᱱᱟ, ᱢᱮᱱᱠᱷᱟᱱ ᱡᱤᱣᱤ ᱪᱟᱞᱟᱣᱮᱱ ᱛᱟᱭᱟ, ᱢᱮᱱᱠᱷᱟᱱ ᱩᱱᱤᱭᱟᱜ ᱡᱚᱛᱚ ᱠᱩᱪ ᱩᱱᱤ ᱥᱟᱶ ᱛᱮᱜᱮ ᱵᱚᱱ ᱠᱩᱞ ᱜᱚᱫ ᱠᱟᱜ ᱠᱟᱱ ᱛᱟᱦᱮᱱᱟ᱾ ᱞᱮᱠᱤᱱ ᱱᱤᱛᱚᱜ ᱫᱚ ᱚᱱᱟ ᱡᱟᱢᱟᱱᱟ ᱵᱟᱝ ᱠᱟᱱᱟ᱾ ᱟᱢ ᱯᱩᱨᱟᱹ ᱠᱮ ᱯᱩᱨᱟᱹ ᱨᱮᱠᱚᱨᱰᱥ ᱠᱚ ᱠᱚᱭ ᱢᱮᱭᱟ ᱦᱟᱨᱮᱠ ᱡᱟᱭᱜᱟ ᱨᱮ᱾ ᱡᱮᱞᱮᱠᱟ ᱱᱤᱛᱚᱜ SIR ᱨᱮᱱ ᱛᱤᱱᱟᱹᱜ ᱜᱟᱱ ᱨᱮᱠᱚᱨᱰᱥ ᱠᱚ ᱠᱚᱭᱮᱫ ᱵᱚᱱ ᱛᱟᱦᱮᱱᱟ, ᱯᱩᱨᱟᱱᱟ ᱨᱮᱠᱚᱨᱰᱥ, ᱯᱩᱨᱟᱱᱟ ᱰᱤᱴᱮᱞᱥ, ᱚᱱᱠᱟ ᱜᱮ ᱱᱤᱛᱚᱜ ᱦᱟᱨᱮᱠ ᱡᱟᱭᱜᱟ ᱨᱮ ᱨᱮᱠᱚᱨᱰᱥ ᱟᱨ ᱰᱤᱴᱮᱞᱥ ᱨᱮᱱᱟᱜ ᱡᱚᱨᱩᱨᱚᱛ ᱯᱟᱲᱟᱜ ᱠᱟᱱᱟ᱾ ᱛᱚ ᱚᱱᱟ ᱠᱷᱟᱹᱛᱤᱨ ᱛᱮ ᱟᱵᱚ ᱦᱟᱨᱮᱠ ᱢᱚᱛᱞᱚᱵ ᱰᱤᱴᱮᱞᱥ ᱫᱚᱦᱚᱭ ᱡᱚᱨᱩᱨᱤ ᱜᱮᱭᱟ ᱟᱨ ᱩᱱᱠᱩᱣᱟᱜ ᱢᱨᱤᱛᱭᱩ ᱯᱨᱚᱢᱟᱱ ᱯᱚᱛᱨᱚ ᱦᱚᱸ ᱵᱮᱱᱟᱣ ᱡᱚᱨᱩᱨᱤ ᱜᱮᱭᱟ᱾ ᱢᱨᱤᱛᱭᱩ ᱠᱮ ᱵᱟᱫ 21 ᱫᱤᱱ ᱠᱮ ᱟᱱᱫᱟᱨ ᱟᱜᱟᱨ ᱱᱚᱣᱟ ᱨᱮᱱᱟᱜ ᱯᱚᱧᱡᱤᱠᱚᱨᱚᱱ ᱦᱩᱭ ᱪᱩᱠᱟᱹᱣ ᱠᱟᱱᱟ, ᱨᱮᱡᱤᱥᱴᱨᱮᱥᱚᱱ ᱦᱩᱭ ᱪᱩᱠᱟᱹᱣ ᱠᱟᱱᱟ, ᱢᱮᱱᱠᱷᱟᱱ ᱡᱟᱫᱟ ᱠᱩᱪ ᱫᱤᱠᱠᱟᱛ ᱫᱚ ᱵᱟᱹᱱᱩᱜᱼᱟ᱾ ᱞᱮᱠᱤᱱ ᱤᱱᱯᱷᱮᱠᱴ ᱟᱜᱟᱨ ᱵᱟᱝ ᱦᱩᱭᱩᱜ ᱠᱟᱱᱟ, ᱢᱮᱱᱠᱷᱟᱱ ᱫᱚ ᱱᱚᱣᱟ ᱞᱟᱹᱜᱤᱫ ᱛᱮᱫᱚ ᱢᱤᱫᱴᱮᱡ ᱯᱨᱚᱥᱮᱥ ᱠᱮ ᱛᱚᱨ ᱯᱟᱨ ᱟᱵᱚ ᱜᱩᱡᱽᱨᱟᱹᱣ ᱦᱩᱭᱩᱜ ᱛᱟᱵᱚᱱᱟ ᱟᱨ ᱱᱚᱣᱟ ᱯᱷᱚᱨᱢ ᱯᱮᱨᱮᱡ ᱠᱟᱛᱮ ᱟᱵᱚ ᱢᱤᱫᱴᱮᱡ ᱢᱨᱤᱛᱭᱩ ᱯᱨᱚᱢᱟᱱ ᱯᱚᱛᱨᱚ ᱵᱚᱱ ᱵᱮᱱᱟᱣ ᱫᱟᱲᱮᱭᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱚᱱᱠᱟᱱᱤᱡ ᱤᱱᱥᱟᱱ ᱡᱟᱦᱟᱸᱭᱟᱜ ᱢᱨᱤᱛᱭᱩ ᱯᱨᱚᱢᱟᱱ ᱯᱚᱛᱨᱚ ᱵᱚᱱ ᱵᱮᱱᱟᱣᱟ, ᱩᱱᱤᱭᱟᱜ ᱟᱫᱷᱟᱨ ᱠᱟᱨᱰ ᱨᱮᱱᱟᱜ, ᱢᱚᱛᱞᱚᱵ ᱟᱫᱷᱟᱨ ᱠᱟᱨᱰ ᱨᱮᱱᱟᱜ ᱡᱚᱨᱩᱨᱚᱛ ᱯᱟᱲᱟᱜ ᱠᱟᱱᱟ᱾ ᱩᱥᱠᱮ ᱵᱟᱫ ᱡᱟᱦᱟᱸᱭ ᱟᱵᱮᱫᱚᱠ ᱮ ᱛᱟᱦᱮᱱᱟ, ᱩᱱᱤᱭᱟᱜ ᱟᱫᱷᱟᱨ ᱠᱟᱨᱰ ᱨᱮᱱᱟᱜ ᱡᱚᱨᱩᱨᱚᱛ ᱯᱟᱲᱟᱜ ᱠᱟᱱᱟ᱾ ᱩᱥᱠᱮ ᱵᱟᱫ ᱢᱤᱫᱴᱮᱡ ᱦᱚᱥᱯᱤᱴᱟᱞ ᱨᱮᱱᱟᱜ ᱥᱟᱨᱴᱤᱯᱷᱤᱠᱮᱴ, ᱭᱟ ᱯᱷᱤᱨ ᱟᱜᱟᱨ ᱩᱱᱤ ᱚᱲᱟᱜ ᱨᱮᱜᱮ, ᱢᱚᱛᱞᱚᱵ ᱚᱲᱟᱜ ᱨᱮᱜᱮ ᱩᱱᱤ ᱡᱟᱦᱟᱸ ᱞᱮᱠᱟᱣ ᱠᱟᱱᱟᱭ, ᱛᱚ ᱩᱱᱤᱭᱟᱜ ᱡᱟᱦᱟᱸ ᱟᱥᱯᱟᱥ ᱨᱮᱱ ᱦᱚᱲ ᱢᱮᱱᱟᱜ ᱠᱚᱣᱟ, ᱡᱟᱦᱟᱸᱭ ᱜᱟᱣᱟᱦ ᱠᱚ ᱛᱤᱸᱜᱩᱜ ᱠᱟᱱᱟ, ᱡᱟᱦᱟᱸᱭ ᱱᱚᱣᱟ ᱠᱟᱛᱷᱟ ᱠᱚ ᱥᱟᱵᱤᱛ ᱫᱟᱲᱮᱭᱟᱜᱼᱟ, ᱥᱟᱛᱭᱟᱯᱚᱱ ᱫᱟᱲᱮᱭᱟᱜᱼᱟ ᱠᱤ ᱩᱱᱤ ᱫᱚ ᱵᱟᱹᱱᱩᱭᱟ, ᱩᱱᱠᱩᱣᱟᱜ ᱟᱫᱷᱟᱨ ᱠᱟᱨᱰ ᱨᱮᱱᱟᱜ ᱡᱮᱨᱚᱠᱥ ᱯᱟᱲᱟᱜ ᱞᱟᱜᱟᱜᱼᱟ᱾ ᱩᱱᱠᱩᱣᱟᱜ ᱟᱫᱷᱟᱨ ᱠᱟᱨᱰ ᱨᱮᱱᱟᱜ ᱡᱮᱨᱚᱠᱥ ᱦᱟᱛᱟᱣ ᱠᱟᱛᱮ ᱱᱚᱣᱟ ᱡᱟᱦᱟᱸ ᱯᱷᱚᱨᱢ ᱧᱟᱢᱚᱜ ᱠᱟᱱᱟ ᱟᱨ ᱢᱤᱫᱴᱮᱡ ᱮᱯᱷᱤᱰᱮᱵᱷᱤᱴ, ᱡᱟᱦᱟᱸ ᱫᱚ ᱟᱵᱚ ᱜᱷᱳᱥᱱᱟ ᱯᱚᱛᱨᱚ ᱵᱚᱱ ᱢᱮᱛᱟᱜ ᱠᱟᱱᱟ, ᱚᱱᱟ ᱦᱟᱛᱟᱣ ᱠᱟᱛᱮ ᱟᱵᱚ ᱵᱞᱚᱠ ᱯᱚᱨᱤᱥᱚᱨ ᱭᱟ ᱛᱚ ᱱᱤᱛᱚᱜ ᱡᱟᱦᱟᱸ ᱥᱤᱵᱤᱨ ᱞᱟᱜᱟᱜᱼᱟ ᱟᱵᱚᱣᱟᱜ ᱯᱚᱧᱪᱟᱭᱮᱛ ᱨᱮ, ᱚᱸᱰᱮ ᱟᱵᱚ ᱵᱚᱱ ᱡᱟᱢᱟ ᱫᱟᱲᱮᱭᱟᱜᱼᱟ᱾ ᱟᱨ ᱱᱚᱣᱟ ᱠᱚ ᱪᱤᱡᱽ ᱡᱟᱢᱟ ᱠᱟᱛᱮ ᱟᱵᱚ ᱱᱚᱣᱟ ᱯᱷᱚᱨᱢ ᱵᱚᱱ ᱟᱯᱞᱟᱭ ᱫᱟᱲᱮᱭᱟᱜᱼᱟ᱾ ᱟᱨ ᱱᱚᱣᱟ ᱯᱷᱚᱨᱢ ᱟᱯᱞᱟᱭ ᱠᱟᱛᱮ ᱟᱵᱚ ᱢᱤᱫᱴᱮᱡ ᱢᱨᱤᱛᱭᱩ ᱢᱚᱛᱞᱚᱵ ᱯᱨᱚᱢᱟᱱ ᱯᱚᱛᱨᱚ ᱡᱟᱦᱟᱸ ᱦᱩᱭᱩᱜ ᱠᱟᱱᱟ, ᱚᱱᱟ ᱵᱚᱱ ᱵᱮᱱᱟᱣ ᱦᱚᱪᱚ ᱫᱟᱲᱮᱭᱟᱜᱼᱟ᱾ ᱛᱚ ᱱᱚᱜᱼᱚᱭ ᱱᱚᱣᱟ ᱠᱚ ᱯᱨᱚᱥᱮᱥ ᱠᱟᱱᱟ ᱱᱚᱣᱟ ᱠᱚ ᱪᱤᱡᱽ ᱵᱮᱱᱟᱣ ᱨᱮᱱᱟᱜ ᱫᱚ᱾ ᱱᱤᱛᱚᱜ ᱵᱚᱱ ᱵᱟᱲᱟᱭ ᱠᱮᱫᱟ ᱠᱤ ᱱᱚᱣᱟ ᱵᱷᱤᱰᱤᱭᱳ ᱨᱮ ᱯᱟᱸᱪᱴᱤ ᱚᱱᱠᱟᱱᱟᱜ ᱯᱨᱚᱢᱟᱱ ᱯᱚᱛᱨᱚ ᱡᱟᱦᱟᱸ ᱫᱚ ᱱᱤᱛᱚᱜ ᱟᱵᱚᱣᱟᱜ ᱯᱚᱧᱪᱟᱭᱮᱛ ᱨᱮ ᱵᱮᱱᱟᱜ ᱞᱟᱹᱜᱤᱫ, ᱚᱱᱟ ᱫᱚ ᱦᱩᱭᱩᱜ ᱠᱟᱱᱟ ᱡᱟᱹᱛᱤ ᱯᱨᱚᱢᱟᱱ ᱯᱚᱛᱨᱚ, ᱟᱵᱟᱥᱤᱭ ᱯᱨᱚᱢᱟᱱ ᱯᱚᱛᱨᱚ, ᱟᱭ ᱯᱨᱚᱢᱟᱱ ᱯᱚᱛᱨᱚ, ᱡᱚᱱᱚᱢ ᱯᱨᱚᱢᱟᱱ ᱯᱚᱛᱨᱚ ᱟᱨ ᱢᱨᱤᱛᱭᱩ ᱯᱨᱚᱢᱟᱱ ᱯᱚᱛᱨᱚ᱾ ᱛᱚ ᱱᱚᱣᱟ ᱯᱟᱸᱪᱴᱤ ᱯᱨᱚᱢᱟᱱ ᱯᱚᱛᱨᱚ ᱱᱤᱛᱚᱜ ᱫᱚ ᱟᱵᱚᱣᱟᱜ ᱯᱚᱧᱪᱟᱭᱮᱛ ᱨᱮᱜᱮ ᱵᱮᱱᱟᱜᱼᱟ᱾ ᱟᱨ ᱟᱯᱱᱟᱨᱟᱜ ᱡᱟᱦᱟᱸ ᱯᱚᱧᱪᱟᱭᱮᱛ ᱢᱮᱱᱟᱜᱼᱟ, ᱚᱸᱰᱮ ᱟᱯᱮ ᱯᱟᱛᱟ ᱛᱮᱜᱮ ᱛᱟᱦᱮᱱ ᱛᱟᱵᱚᱱ ᱯᱮ ᱠᱤ ᱱᱚᱣᱟ ᱛᱤᱥ ᱵᱮᱱᱟᱜᱼᱟ, ᱛᱤᱥ ᱠᱷᱚᱱ ᱟᱯᱮᱭᱟᱜ ᱯᱚᱧᱪᱟᱭᱮᱛ ᱨᱮ ᱱᱚᱣᱟ ᱥᱤᱵᱤᱨ ᱞᱟᱜᱟᱜ ᱠᱟᱱᱟ᱾ ᱪᱮᱫᱟᱜ ᱥᱮ 5 ᱟᱜᱚᱥᱴ ᱠᱷᱚᱱ ᱞᱟᱹᱭ ᱠᱟᱛᱮ 27 ᱟᱜᱚᱥᱴ ᱠᱮ ᱵᱤᱪ ᱜᱮ ᱱᱚᱣᱟ ᱥᱤᱵᱤᱨ ᱫᱚ ᱟᱵᱚᱣᱟᱜ ᱯᱚᱧᱪᱟᱭᱮᱛ ᱵᱷᱚᱵᱚᱱ ᱨᱮ ᱞᱟᱜᱟᱜᱼᱟ᱾ ᱟᱨ ᱡᱚᱛᱚ ᱦᱚᱲ ᱱᱚᱣᱟ ᱪᱤᱡᱽ ᱫᱷᱮᱭᱟᱱ ᱵᱚᱱ ᱫᱚᱦᱚᱭ ᱢᱟ ᱠᱤ ᱱᱚᱣᱟ ᱛᱤᱥ ᱞᱟᱜᱟᱜᱼᱟ, ᱟᱨ ᱵᱟᱝᱠᱷᱟᱱ ᱵᱟᱲᱟᱭ ᱦᱚᱸ ᱵᱟᱵᱚᱱ ᱵᱟᱲᱟᱭ ᱫᱟᱲᱮᱭᱟᱜᱼᱟ ᱠᱤ ᱱᱚᱣᱟ ᱪᱤᱡᱽ ᱛᱤᱨᱮ ᱯᱟᱨᱚᱢᱮᱱᱟ᱾ ᱦᱟᱨᱮᱠ ᱥᱟᱱᱛᱟᱲ ᱦᱚᱲ ᱟᱯᱰᱮᱴ ᱵᱚᱱ ᱛᱟᱦᱮᱱᱟ ᱛᱟᱵ ᱜᱮ, ᱪᱮᱫᱟᱜ ᱥᱮ ᱟᱜᱟᱨ ᱱᱚᱰᱮ ᱵᱟᱵᱚᱱ ᱵᱮᱱᱟᱣ ᱫᱟᱲᱮᱭᱟᱫᱟ ᱢᱮᱱᱠᱷᱟᱱ ᱵᱞᱚᱠ ᱨᱮᱱᱟᱜ ᱪᱟᱠᱠᱟᱨ ᱞᱟᱜᱟᱣ ᱦᱩᱭᱩᱜ ᱛᱟᱵᱚᱱᱟ᱾ ᱦᱟᱸᱰᱮ ᱱᱟᱱᱟ ᱚᱯᱷᱤᱥ, ᱱᱟᱣᱟ ᱚᱯᱷᱤᱥ, ᱮᱯᱷᱤᱰᱮᱵᱷᱤᱴ ᱨᱮᱱᱟᱜ ᱡᱷᱟᱱᱡᱷᱟᱴ, ᱡᱮᱨᱚᱠᱥ ᱨᱮᱱᱟᱜ ᱡᱷᱟᱱᱡᱷᱟᱴ, ᱟᱨ ᱱᱚᱰᱮ ᱫᱚ ᱢᱤᱫ ᱫᱷᱟᱣ ᱨᱮᱜᱮ ᱥᱟᱱᱟᱢᱟᱜ ᱠᱟᱢ ᱦᱩᱭᱩᱜᱼᱟ, ᱪᱮᱫᱟᱜ ᱥᱮ ᱥᱟᱱᱟᱢ ᱟᱫᱷᱤᱠᱟᱨᱤ ᱱᱚᱰᱮ ᱜᱮᱠᱚ ᱫᱩᱲᱩᱵ ᱠᱟᱱᱟ, ᱥᱟᱱᱟᱢ ᱟᱫᱷᱤᱠᱟᱨᱤ ᱟᱵᱚ ᱱᱚᱰᱮ ᱜᱮᱵᱚᱱ ᱧᱟᱢ ᱫᱟᱲᱮᱭᱟᱠᱚᱣᱟ᱾ ᱴᱟᱭᱤᱢ ᱨᱮ ᱱᱚᱣᱟ ᱥᱤᱵᱤᱨ ᱨᱮ ᱯᱚᱦᱚᱸᱪᱟᱜ ᱛᱟᱵᱚᱱ ᱯᱮ, ᱡᱚᱛᱚᱣᱟᱜ ᱠᱟᱜᱚᱡᱽ ᱞᱮᱠᱟᱛᱮ ᱯᱚᱦᱚᱸᱪᱟᱜ ᱛᱟᱵᱚᱱ ᱯᱮ, ᱟᱨ ᱡᱚᱛᱚᱣᱟᱜ ᱠᱟᱜᱚᱡᱽ ᱞᱮᱠᱟᱛᱮ ᱯᱚᱦᱚᱸᱪᱟᱣ ᱠᱟᱛᱮ ᱟᱯᱮ ᱱᱚᱣᱟ ᱯᱷᱚᱨᱢ ᱡᱟᱹᱨᱩᱲ ᱯᱮ ᱟᱯᱞᱟᱭ ᱛᱟᱵᱚᱱᱟ, ᱛᱟᱠᱤ ᱡᱟᱦᱟᱱᱟᱜ ᱪᱤᱡᱽ ᱜᱮ ᱟᱯᱮ ᱵᱟᱱᱟᱣ ᱟᱜᱟᱨ ᱡᱚᱨᱩᱨᱚᱛ ᱢᱮᱱᱟᱜ ᱛᱟᱯᱮᱭᱟ ᱛᱚ ᱡᱚᱛᱚ ᱪᱤᱡᱽ ᱟᱯᱮᱭᱟᱜ ᱯᱚᱧᱪᱟᱭᱮᱛ ᱨᱮᱜᱮ ᱱᱤᱛᱚᱜ ᱫᱚᱯᱮ ᱵᱟᱱᱟᱣ ᱫᱟᱲᱮᱭᱟᱜᱼᱟ᱾ ᱛᱚ ᱜᱟᱛᱮ ᱠᱚ, ᱱᱚᱣᱟ ᱡᱟᱱᱠᱟᱨᱤ ᱟᱯᱮ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱡᱷᱟᱲᱠᱷᱚᱸᱰ ᱨᱮᱱᱟᱜ ᱚᱠᱟᱴᱟᱜ ᱡᱤᱞᱟ ᱠᱷᱚᱱ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱟᱨ ᱟᱜᱟᱨ ᱟᱯᱮ ᱯᱮ ᱵᱟᱲᱟᱭᱟ ᱢᱮᱱᱠᱷᱟᱱ ᱱᱚᱣᱟ ᱥᱤᱵᱤᱨ ᱟᱯᱮᱭᱟᱜ ᱡᱟᱦᱟᱸ ᱯᱚᱧᱪᱟᱭᱮᱛ ᱨᱮ ᱛᱤᱥ ᱞᱟᱜᱟᱜ ᱠᱟᱱᱟ, ᱟᱨ ᱡᱟᱦᱟᱸ ᱱᱤᱛᱚᱜ ᱱᱟᱜᱟᱨ ᱯᱚᱨᱤᱥᱚᱫ ᱢᱮᱱᱟᱜᱼᱟ ᱚᱸᱰᱮ ᱫᱚ ᱣᱟᱨᱰ ᱣᱟᱨᱰ ᱨᱮ ᱱᱚᱣᱟ ᱫᱚ ᱞᱟᱜᱟᱜᱼᱟ᱾ ᱪᱮᱫᱟᱜ ᱥᱮ ᱱᱟᱜᱟᱨ ᱫᱚ ᱢᱤᱫᱴᱮᱱ ᱟᱹᱰᱤ ᱢᱟᱨᱟᱝ, ᱱᱟᱜᱟᱨ ᱱᱤᱜᱚᱢ ᱫᱚ ᱟᱹᱰᱤ ᱢᱟᱨᱟᱝ ᱡᱟᱭᱜᱟ ᱛᱟᱦᱮᱱ ᱠᱟᱱᱟ, ᱟᱹᱰᱤ ᱢᱟᱨᱟᱝ ᱮᱨᱤᱭᱟ ᱛᱟᱦᱮᱱ ᱠᱟᱱᱟ, ᱛᱚ ᱚᱸᱰᱮ ᱫᱚ ᱣᱟᱨᱰ ᱨᱮᱠᱚ ᱞᱟᱜᱟᱣᱟ, ᱯᱨᱚᱛᱮᱠ ᱣᱟᱨᱰ ᱨᱮ᱾ ᱡᱮᱭᱥᱮ ᱢᱟᱱ ᱞᱮᱛᱮ ᱟᱞᱮᱭᱟᱜ ᱡᱟᱦᱟᱸ ᱯᱚᱧᱪᱟᱭᱮᱛ ᱢᱮᱱᱟᱜᱼᱟ, ᱴᱳᱴᱟᱞ 13ᱴᱤ ᱣᱟᱨᱰ ᱢᱮᱱᱟᱜ ᱠᱚᱣᱟ, 13ᱴᱤ ᱣᱟᱨᱰ ᱨᱮ ᱦᱟᱨᱮᱠ ᱣᱟᱨᱰ ᱨᱮ ᱱᱚᱣᱟ ᱫᱚ ᱵᱟᱝ ᱞᱟᱜᱟᱣ ᱫᱟᱲᱮᱭᱟᱜᱼᱟ, ᱚᱱᱟᱛᱮ ᱯᱚᱧᱪᱟᱭᱮᱛ ᱨᱮᱜᱮ ᱞᱟᱜᱟᱜᱼᱟ ᱟᱨ ᱡᱚᱛᱚ ᱣᱟᱨᱰ ᱨᱮᱱ ᱚᱸᱰᱮ ᱜᱮᱠᱚ ᱪᱟᱞᱟᱜᱼᱟ᱾ ᱞᱮᱠᱤᱱ ᱱᱟᱜᱟᱨ ᱨᱮᱫᱚ ᱱᱚᱝᱠᱟ ᱫᱚ ᱵᱟᱝ ᱦᱩᱭᱩᱜᱼᱟ, ᱱᱟᱜᱟᱨ ᱱᱤᱜᱚᱢ ᱨᱮᱫᱚ ᱡᱚᱛᱚ ᱦᱚᱲ ᱚᱸᱰᱮ ᱟᱞᱟᱜᱽ ᱟᱞᱟᱜᱽ ᱣᱟᱨᱰ ᱨᱮ ᱩᱱᱠᱩ ᱫᱚ ᱞᱟᱜᱟᱜ ᱛᱟᱠᱚᱣᱟ ᱱᱚᱣᱟ ᱥᱤᱵᱤᱨ ᱫᱚ, ᱟᱨ ᱚᱸᱰᱮ ᱠᱚ ᱵᱟᱱᱟᱣ ᱫᱟᱲᱮᱭᱟᱜᱼᱟ᱾ ᱛᱚ ᱛᱤᱦᱤᱧᱟᱜ ᱱᱚᱣᱟ ᱵᱷᱤᱰᱤᱭᱳ ᱟᱜᱟᱨ ᱛᱷᱚᱲᱟ ᱜᱟᱱ ᱦᱚᱸ ᱦᱮᱞᱯᱯᱷᱩᱞ ᱯᱮ ᱵᱩᱡᱷᱟᱹᱣ ᱠᱟᱜ ᱢᱮᱱᱠᱷᱟᱱ ᱱᱚᱣᱟ ᱵᱷᱤᱰᱤᱭᱳ ᱡᱟᱹᱨᱩᱲ ᱯᱮ ᱞᱟᱭᱤᱠ ᱛᱟᱵᱚᱱᱟ, ᱟᱯᱮ ᱨᱮᱱ ᱜᱟᱛᱮ ᱠᱚᱲᱟ ᱥᱟᱶᱛᱮ ᱡᱟᱹᱨᱩᱲ ᱯᱮ ᱥᱮᱭᱟᱨ ᱛᱟᱵᱚᱱᱟ, ᱪᱮᱱᱮᱞ ᱨᱮᱯᱮ ᱱᱟᱭᱟ ᱜᱮᱭᱟ ᱡᱟᱹᱨᱩᱲ ᱯᱮ ᱥᱟᱵᱥᱠᱨᱟᱭᱤᱵ ᱛᱟᱵᱚᱱᱟ, ᱪᱮᱫᱟᱜ ᱥᱮ ᱟᱯᱮᱭᱟᱜ ᱢᱤᱫᱴᱮᱡ ᱥᱟᱵᱥᱠᱨᱟᱭᱤᱵ ᱟᱨ ᱤᱧᱟᱹᱜ ᱢᱳᱴᱤᱵᱷᱮᱥᱚᱱ ᱨᱮᱱᱟᱜ ᱞᱮᱵᱮᱞ ᱟᱨ ᱜᱮ ᱞᱟᱦᱟᱜᱼᱟ, ᱟᱨ ᱢᱤᱫᱴᱮᱡ ᱱᱚᱝᱠᱟᱱᱟᱜ ᱵᱷᱤᱰᱤᱭᱳ ᱟᱹᱜᱩᱭ ᱨᱮᱱᱟᱜ ᱦᱟᱢᱮᱥᱟᱧ ᱠᱳᱥᱤᱥ ᱛᱟᱵᱚᱱᱟ᱾ ᱛᱚ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ, ᱟᱨ ᱟᱯᱮ ᱚᱠᱟ ᱠᱷᱚᱱ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ ᱡᱟᱹᱨᱩᱲ ᱚᱱᱟ ᱦᱚᱸᱯᱮ ᱞᱟᱹᱭ ᱛᱟᱵᱚᱱᱟ᱾ ᱢᱟ ᱮᱱᱠᱷᱟᱱ ᱡᱚᱦᱟᱨ᱾